ᱵᱟᱝᱞᱟᱫᱮᱥ ᱦᱟᱨᱴ ᱪᱮᱞᱮᱧᱡᱽ ᱨᱮᱭᱟᱜ ᱛᱮᱦᱮᱧ ᱫᱚ 14 ᱫᱤᱱ ᱨᱮ ᱯᱟᱲᱟᱜ ᱠᱟᱱᱟ ᱯᱟᱞᱮᱱ᱾ ᱟᱫᱚ ᱛᱟᱞᱟᱨᱮ ᱵᱟᱞᱮ ᱛᱟᱦᱮᱸ ᱠᱟᱱᱟ᱾ ᱟᱨ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ ᱵᱷᱤᱰᱤᱭᱳ ᱧᱮᱞ ᱠᱟᱛᱮ, ᱱᱤᱛᱚᱜ ᱵᱟᱦᱨᱮ ᱨᱮᱜᱮ ᱢᱮᱱᱟᱜ ᱞᱮᱭᱟ᱾ ᱯᱟᱨᱚᱢ ᱟᱠᱟᱱ ᱫᱤᱱ ᱨᱮ ᱚᱲᱟᱜ ᱨᱮᱞᱮ ᱯᱟᱨᱚᱢᱮᱫ ᱛᱟᱦᱮᱸᱫ ᱟᱱᱟᱴ ᱠᱚ ᱥᱮ ᱦᱟᱨᱠᱮᱛ ᱠᱚ ᱥᱮ ᱪᱮᱞᱮᱧᱡᱽ ᱠᱚ, ᱟᱫᱚ ᱚᱱᱟ ᱤᱫᱤ ᱠᱟᱛᱮ ᱜᱮ ᱢᱟ ᱞᱟᱹᱭ ᱵᱤᱱ, ᱪᱮᱫ ᱪᱮᱫ ᱠᱚᱵᱤᱱ ᱯᱷᱮᱥ ᱠᱮᱜᱼᱟ ᱦᱚᱞᱟ ᱢᱟᱦᱱᱫᱮᱨ? ᱛᱚ ᱯᱨᱳᱜᱨᱟᱢ ᱦᱤᱡᱩᱜ ᱢᱟᱲᱟᱝ ᱨᱮᱜᱮ ᱚᱲᱟᱜ ᱨᱮ ᱯᱨᱳᱜᱨᱟᱢ ᱢᱟᱲᱟᱝ ᱫᱤᱱ ᱜᱮ ᱡᱚᱛᱚ ᱦᱚᱲ ᱞᱮ ᱢᱟᱱᱮ ᱜᱮᱫᱟᱨ ᱮᱱᱟ, ᱢᱟᱱᱮ ᱞᱟᱹᱭ ᱟᱯᱮ ᱛᱚ, ᱤᱧ ᱜᱚᱲᱚᱢ ᱵᱩᱰᱷᱤ ᱦᱮᱡ ᱮᱱᱟᱭ ᱫᱤᱥᱚᱢ ᱠᱷᱚᱱ, ᱟᱨ ᱱᱟᱛᱮ ᱤᱧ ᱦᱚᱯᱚᱱ ᱵᱟ ᱦᱚᱸᱭ ᱦᱮᱡ ᱮᱱᱟ᱾ ᱡᱟᱠ ᱜᱮ ᱡᱚᱠᱷᱚᱱ ᱡᱷᱚᱛᱚ ᱯᱷᱮᱢᱤᱞᱤ ᱢᱤᱫ ᱥᱟᱶ ᱛᱮᱞᱮ ᱦᱮᱡ ᱮᱱᱟ, ᱪᱤᱠᱮᱱ ᱠᱚᱞᱮ ᱩᱛᱩ ᱠᱮᱜᱼᱟ, ᱵᱟᱹᱵᱩ ᱞᱟᱹᱜᱤᱫ ᱟᱞᱟᱫᱟ ᱪᱤᱠᱮᱱ, ᱛᱟᱨᱯᱚᱨᱮ ᱤᱧ ᱦᱚᱯᱚᱱ ᱵᱟ, ᱤᱧ ᱦᱚᱯᱚᱱ ᱟᱭᱳ, ᱦᱳᱭ, ᱤᱧ ᱦᱚᱯᱚᱱ ᱟᱭᱳ ᱟᱨ ᱤᱧ ᱦᱚᱯᱚᱱ ᱵᱟ ᱠᱷᱟᱹᱛᱤᱨ ᱩᱱᱠᱤᱱ ᱞᱟᱹᱜᱤᱫ ᱟᱞᱟᱫᱟ, ᱟᱨ ᱟᱞᱮ ᱯᱮ ᱦᱚᱲ ᱞᱟᱹᱜᱤᱫ ᱟᱵᱟᱨ ᱛᱤᱠᱤ ᱵᱟᱞᱟ ᱪᱤᱠᱮᱱ᱾ ᱛᱚ ᱦᱤᱥᱟᱹᱵ ᱢᱚᱛᱚ ᱫᱚ ᱯᱮᱭᱟ ᱩᱛᱩ ᱦᱩᱭ ᱞᱮᱱ ᱛᱟᱦᱮᱸᱫ᱾ ᱢᱤᱫᱴᱟᱝ ᱟᱞᱟᱫᱟ ᱢᱚᱴᱚᱱ ᱟᱨ ᱢᱤᱫᱴᱟᱝ ᱫᱚ ᱥᱩᱱᱩᱢ ᱫᱚᱣᱟ ᱩᱛᱩ ᱦᱩᱭ ᱞᱮᱱ ᱛᱟᱦᱮᱸᱫ ᱪᱤᱠᱮᱱ, ᱟᱨ ᱢᱤᱫᱴᱟᱝ ᱫᱚ ᱥᱮᱫᱽᱫᱚ ᱪᱮᱛᱟᱱ ᱨᱮ ᱩᱛᱩ ᱞᱮᱱ ᱛᱟᱦᱮᱸᱫ᱾ ᱛᱚᱵᱮ ᱟᱹᱰᱤ ᱵᱮᱥ ᱵᱩᱡᱷᱟᱹᱜ ᱠᱟᱱ ᱛᱟᱦᱮᱸᱫ᱾ ᱢᱟᱱᱮ ᱟᱹᱰᱤ ᱫᱤᱱ ᱯᱚᱨᱮ ᱚᱱᱠᱟ ᱛᱤᱠᱤ ᱪᱮᱛᱟᱱ ᱨᱮ ᱡᱤᱞ ᱡᱚᱢ ᱦᱩᱭᱱᱟ ᱛᱚ, ᱵᱮᱥ ᱵᱩᱡᱷᱟᱹᱜ ᱠᱟᱱᱟ᱾ ᱟᱨ ᱚᱱᱟ ᱨᱮᱱᱟᱜ ᱵᱷᱤᱰᱤᱭᱳ ᱦᱚᱸ ᱛᱩᱞᱟᱹᱣ ᱦᱩᱭ ᱠᱟᱱᱟ, ᱪᱮᱫ ᱞᱮᱠᱟ ᱤᱥᱤᱱ ᱵᱟᱥᱟᱝ ᱦᱩᱭ ᱠᱟᱱᱟ᱾ ᱛᱤᱠᱤ ᱪᱤᱠᱮᱱ ᱪᱮᱫ ᱞᱮᱠᱟ ᱵᱮᱱᱟᱣ ᱵᱟᱠᱷᱟᱱ ᱦᱚᱲ ᱵᱟᱠᱚ ᱵᱩᱡᱷᱟᱹᱣ ᱫᱟ ᱡᱮ ᱥᱮᱫᱽᱫᱚ ᱪᱮᱛᱟᱱ ᱨᱮᱦᱚᱸ ᱢᱤᱫᱴᱟᱝ ᱩᱛᱩ ᱜᱟᱱᱚᱜᱼᱟ ᱢᱮᱱᱛᱮ᱾ ᱥᱯᱮᱥᱟᱞ ᱦᱩᱭ ᱠᱟᱱᱟ, ᱢᱟᱱᱮ ᱛᱤᱠᱤ ᱪᱮᱛᱟᱱ ᱨᱮ ᱥᱯᱮᱥᱟᱞ ᱟᱹᱰᱤ ᱫᱤᱱ ᱯᱚᱨᱮ ᱵᱚᱱ ᱡᱚᱢ ᱠᱮᱜᱼᱟ, ᱢᱟᱱᱮ 10 ᱫᱤᱱ ᱜᱟᱱ ᱯᱚᱨᱮ᱾ ᱡᱟᱠ ᱜᱮ ᱡᱚᱢ ᱵᱟᱲᱟ ᱠᱟᱛᱮ, ᱟᱨ ᱟᱞᱮ ᱢᱟ ᱫᱚᱥᱟᱨ ᱫᱤᱱ ᱯᱨᱳᱜᱨᱟᱢ ᱞᱮ ᱚᱰᱚᱠ ᱠᱟᱱᱟ ᱱᱟᱦᱟᱜ, ᱯᱨᱳᱜᱨᱟᱢ 22ᱥᱮ ᱰᱤᱥᱮᱢᱵᱚᱨ᱾ ᱯᱟᱹᱨᱥᱤ ᱡᱤᱛᱠᱟᱹᱨ ᱢᱟᱦᱟ ᱨᱮ᱾ ᱡᱤᱛᱠᱟᱹᱨ ᱢᱟᱦᱟ ᱞᱟᱹᱜᱤᱫ ᱛᱮ ᱚᱰᱚᱠ ᱠᱟᱱᱟᱞᱮ ᱯᱨᱳᱜᱨᱟᱢ᱾ ᱟᱫᱚ ᱱᱤᱛ ᱫᱚ ᱱᱟᱦᱟᱜ ᱢᱮᱱᱟᱜ ᱟᱠᱟᱫ ᱞᱮᱜᱮ ᱵᱟᱨᱦᱮ ᱨᱮᱜᱮ᱾ ᱱᱩᱱᱫᱤᱱ ᱢᱟ ᱚᱲᱟᱜ ᱨᱮ ᱢᱤᱫᱴᱟᱝ ᱰᱤᱥᱤᱯᱞᱤᱱ ᱥᱤᱥᱴᱮᱢ ᱨᱮ, ᱨᱩᱴᱤᱱ ᱨᱮ ᱡᱚᱢ ᱧᱩ ᱦᱩᱭᱩᱜ ᱠᱟᱱ ᱛᱟᱦᱮᱸᱫ, ᱚᱲᱟᱜ ᱨᱮ ᱡᱷᱚᱛᱚ ᱱᱤᱡᱮᱨ ᱞᱮᱠᱟᱛᱮ ᱵᱮᱵᱚᱥᱛᱷᱟ ᱠᱟᱱ ᱛᱟᱦᱮᱸᱫ᱾ ᱢᱮᱱᱠᱷᱟᱱ ᱵᱟᱨᱦᱮ ᱨᱮ ᱦᱮᱡ ᱛᱟᱭᱚᱢ ᱚᱱᱟ ᱢᱟ ᱵᱟᱝ ᱦᱩᱭᱩᱜᱼᱟ᱾ ᱡᱟᱦᱟᱸ ᱯᱩᱭᱞᱩ ᱢᱤᱫᱴᱟᱝ ᱯᱨᱚᱵᱞᱮᱢ ᱫᱚ ᱥᱚᱞᱵᱷ ᱮᱱᱟ, ᱡᱟᱦᱟᱸ ᱨᱮ ᱟᱞᱮ ᱞᱮ ᱪᱟᱞᱟᱣᱮᱱᱟ, ᱯᱩᱭᱞᱩ ᱞᱮ ᱥᱮᱴᱮᱨᱮᱱᱟ᱾ ᱟᱫᱚ ᱡᱟᱠ ᱜᱮ ᱚᱸᱰᱮ ᱫᱚ ᱢᱟᱲᱟᱝ ᱠᱷᱚᱱᱟᱜ ᱞᱟᱹᱭ ᱛᱟᱦᱮᱸ ᱠᱟᱱᱟ, ᱞᱟᱹᱭ ᱚᱱᱩᱥᱟᱨ ᱛᱮ ᱴᱷᱤᱠ ᱜᱮᱭᱟ, ᱵᱤᱞᱤ ᱛᱤᱠᱤ ᱟᱨ ᱴᱟᱢᱟᱴᱩᱨ ᱟᱨ, ᱦᱳᱭ, ᱫᱟᱹᱞ ᱦᱚᱸ ᱛᱤᱠᱤ ᱛᱟᱦᱮᱸ ᱠᱟᱱᱟ, ᱴᱟᱢᱟᱴᱩᱨ, ᱯᱮᱸᱭᱟᱡᱽ, ᱢᱟᱹᱨᱤᱪ ᱠᱚ ᱟᱛᱮ ᱥᱤᱯᱤ ᱛᱟᱦᱮᱸ ᱠᱟᱱᱟ᱾ ᱟᱹᱰᱤ ᱵᱮᱥ ᱜᱮ, ᱟᱨ ᱵᱮᱥ ᱞᱚᱞᱚ ᱞᱚᱞᱚ ᱫᱟᱠᱟ ᱡᱚᱢ ᱦᱩᱭᱱᱟ᱾ ᱵᱮᱥ ᱜᱮ ᱡᱚᱢ ᱠᱟᱛᱮ ᱞᱮ ᱩᱰᱩᱠ ᱮᱱᱟ᱾ ᱯᱷᱟᱥᱴ ᱟᱣᱟᱨ ᱨᱮ ᱯᱨᱳᱜᱨᱟᱢ, ᱤᱱ ᱦᱤᱞᱳᱜ ᱫᱚ ᱵᱟᱨᱭᱟ ᱯᱨᱳᱜᱨᱟᱢ ᱛᱟᱦᱮᱸ ᱠᱟᱱᱟ ᱢᱤᱫᱴᱟᱝ ᱫᱤᱱ ᱨᱮᱜᱮ᱾ ᱟᱫᱚ ᱢᱤᱫ ᱚᱞᱪᱤᱠᱤ ᱥᱠᱩᱞ ᱞᱮ ᱥᱮᱱ ᱮᱱᱟ᱾ ᱟᱫᱚ ᱚᱸᱰᱮ ᱫᱚ ᱤᱱᱯᱷᱚᱨᱢᱮᱥᱚᱱ ᱮᱢ ᱵᱟᱝ ᱛᱟᱦᱮᱸ ᱠᱟᱱᱟ ᱡᱮ ᱟᱞᱮ ᱪᱮᱫ ᱪᱮᱫ ᱞᱮ ᱡᱚᱢᱟ ᱵᱟᱞᱮ ᱧᱩᱭᱟ ᱞᱮ᱾ ᱚᱸᱰᱮ ᱢᱟ ᱵᱤᱥᱟᱞ ᱠᱚ ᱟᱭᱳᱡᱚᱱ ᱟᱠᱟᱫᱼᱟ ᱡᱚᱢ ᱧᱩ, ᱦᱟᱭ ᱯᱷᱟᱭ᱾ ᱚᱸᱰᱮ ᱢᱟ ᱞᱟᱹᱭ ᱦᱤᱲᱤᱧ ᱟᱠᱟᱫᱼᱟ, ᱵᱟᱭ ᱞᱟᱹᱭ ᱟᱠᱟᱫᱼᱟ᱾ ᱛᱟᱨᱯᱚᱨᱮ ᱩᱱᱠᱩ ᱫᱚᱠᱚ ᱞᱟᱹᱭᱮᱫ ᱜᱮᱭᱟ ᱡᱮ ᱟᱯᱮ ᱞᱟᱹᱜᱤᱫ ᱥᱯᱮᱥᱟᱞ ᱪᱚᱸᱫᱟ ᱦᱩᱭ ᱠᱟᱱᱟ᱾ ᱟᱫᱚ ᱠᱟᱹᱠᱤ ᱤᱫᱤ ᱠᱟᱛᱮ ᱤᱧᱮ ᱫᱮᱠᱷᱟᱣᱤᱧ ᱠᱟᱱᱟ᱾ ᱟᱞᱮ ᱡᱮᱦᱮᱛᱩ ᱞᱮ ᱪᱟᱞᱟᱜ ᱠᱟᱱᱟ, ᱟᱞᱮ ᱞᱟᱹᱜᱤᱫ ᱟᱞᱟᱫᱟ ᱡᱤᱞ ᱠᱚ ᱩᱛᱩ ᱟᱠᱟᱫᱼᱟ᱾ ᱟᱫᱚ ᱚᱱᱠᱟ ᱮᱱᱛᱮ ᱚᱸᱰᱮ ᱦᱚᱸ ᱩᱱᱠᱩ ᱠᱷᱩᱵ ᱤᱭᱟᱹ ᱠᱚ ᱵᱩᱡᱷᱟᱹᱣ ᱠᱮᱜᱼᱟ᱾ ᱟᱫᱚ ᱡᱚᱢ ᱚᱸᱰᱮ ᱫᱚ ᱵᱟᱝ ᱦᱩᱭ ᱞᱮᱱᱟ ᱟᱞᱮ ᱫᱚ, ᱟᱨ ᱟᱞᱮ ᱯᱮ ᱦᱚᱲ ᱫᱚ ᱵᱟᱞᱮ ᱡᱚᱢ ᱞᱮᱜᱼᱟ᱾ ᱟᱫᱚ ᱤᱱᱟᱹᱛᱮ ᱪᱤᱠᱟᱹᱭᱮᱱᱟ, ᱢᱟᱱᱮ ᱯᱨᱳᱜᱨᱟᱢ ᱯᱨᱳᱜᱨᱟᱢ ᱛᱮ ᱴᱟᱭᱤᱢ ᱦᱚᱸ ᱯᱟᱨᱚᱢ ᱤᱫᱤᱭᱮᱱᱟ, ᱨᱮᱸᱜᱮᱡ ᱦᱚᱸ ᱵᱩᱡᱷᱟᱹᱜ ᱠᱟᱱ ᱜᱮᱭᱟ ᱦᱟᱞᱠᱟ ᱯᱷᱩᱞᱠᱟ᱾ ᱟᱫᱚ ᱡᱟᱜᱮ ᱰᱨᱟᱭ ᱯᱷᱨᱩᱴ ᱞᱮ ᱤᱫᱤ ᱞᱮᱜᱼᱟ, ᱚᱱᱟ ᱠᱚᱜᱮ ᱞᱮ ᱡᱚᱢ ᱵᱟᱲᱟ ᱠᱮᱜᱼᱟ᱾ ᱵᱟᱫᱟᱢ ᱠᱚ, ᱯᱷᱚᱞ ᱠᱚ ᱛᱟᱦᱮᱸ ᱠᱟᱱᱟ᱾ ᱦᱮᱸ᱾ ᱛᱟᱨ ᱪᱤᱲᱟ ᱟᱛᱟ ᱠᱟᱛᱮ ᱤᱧ ᱤᱫᱤ ᱞᱮᱫ ᱛᱟᱦᱮᱸᱫ ᱛᱟᱵᱮᱱ᱾ ᱚᱱᱟ ᱠᱚ ᱡᱚᱢ ᱵᱟᱲᱟ ᱛᱟᱭᱚᱢ ᱫᱚᱥᱟᱨ ᱯᱨᱳᱜᱨᱟᱢ ᱞᱮ ᱪᱟᱞᱟᱣᱮᱱᱟ ᱟᱹᱭᱩᱵ ᱵᱮᱲᱟ ᱚᱸᱰᱮ᱾ ᱚᱸᱰᱮ ᱥᱮᱴᱮᱨ ᱥᱟᱝ ᱛᱚᱨᱟ ᱢᱤᱥᱴᱤ ᱯᱮᱠᱮᱴ ᱠᱚ ᱮᱢ ᱟᱠᱟᱫ ᱞᱮᱭᱟ, ᱢᱟᱱᱮ ᱯᱮᱠᱮᱴ ᱠᱟᱛᱮ ᱴᱤᱯᱷᱤᱱ ᱠᱚ ᱵᱷᱮᱡᱟ ᱟᱠᱟᱫ ᱞᱮᱭᱟ, ᱢᱮᱱᱠᱷᱟᱱ ᱟᱞᱮ ᱢᱟ ᱵᱟᱞᱮ ᱡᱚᱢᱟ᱾ ᱟᱹᱜᱩ ᱠᱮᱫ ᱛᱮ ᱟᱹᱞᱤᱧ ᱴᱷᱮᱱᱮ ᱫᱚᱦᱚ ᱠᱮᱜᱼᱟ᱾ ᱥᱤᱸᱜᱤ ᱥᱤᱝ ᱥᱚᱨᱮᱱ ᱟᱹᱜᱩ ᱠᱮᱫ ᱛᱮ ᱫᱚᱦᱚ ᱠᱮᱜᱼᱟ᱾ ᱵᱟᱰᱟᱭᱟ ᱱᱩᱠᱩ ᱢᱟ ᱵᱟᱠᱚ ᱡᱚᱢᱮᱜᱼᱟ ᱥᱮ, ᱟᱨ ᱟᱹᱞᱤᱧ ᱴᱷᱮᱱᱮ ᱫᱚᱦᱚ ᱠᱮᱜᱼᱟ᱾ ᱟᱫᱚᱧ ᱢᱮᱛᱟᱭ ᱠᱟᱱᱟ, "ᱴᱷᱤᱠ ᱜᱮᱭᱟ, ᱟᱹᱜᱩ ᱠᱟᱜ ᱟᱢ, ᱵᱷᱟᱜᱽ ᱨᱮ ᱢᱮᱱᱟᱜ ᱚᱠᱟ, ᱚᱱᱟ ᱢᱟ ᱤᱫᱤ ᱦᱩᱭᱩᱜ ᱜᱮᱭᱟ᱾" ᱰᱤᱥᱴᱨᱤᱵᱤᱭᱩᱴ ᱠᱮᱜᱼᱟ ᱞᱮ ᱦᱟᱸᱰᱮ ᱱᱟᱰᱮ᱾ ᱰᱤᱥᱴᱨᱤᱵᱤᱭᱩᱴ ᱠᱮᱜᱼᱟ ᱞᱮ᱾ ᱚᱲᱟᱜ ᱞᱮ ᱟᱹᱜᱩ ᱠᱮᱜᱼᱟ, ᱢᱤᱫᱴᱟᱝ ᱨᱤᱢᱤᱞ ᱥᱚᱨᱮᱱ ᱜᱮ ᱵᱟᱨᱭᱟᱧ ᱮᱢᱟ ᱫᱮᱭᱟ᱾ ᱦᱮᱸ᱾ ᱨᱟᱦᱤ ᱢᱩᱨᱢᱩ ᱥᱟᱞᱟᱜ ᱤᱧ ᱧᱟᱯᱟᱢ ᱮᱱ ᱠᱷᱟᱱ, ᱟᱫᱚ ᱠᱷᱟᱱ ᱩᱱᱤ ᱦᱚᱸ ᱠᱟᱹᱴᱤᱡ ᱤᱧᱟᱹᱜ ᱢᱤᱥᱴᱤ ᱯᱮᱠᱮᱴ ᱤᱧ ᱮᱢᱟ ᱫᱮᱭᱟ᱾ ᱦᱳᱭ, ᱟᱫᱚ ᱚᱱᱠᱟ ᱜᱮᱞᱮ ᱤᱭᱟᱹ ᱠᱮᱜᱼᱟ, ᱡᱟᱠ ᱜᱮ, ᱚᱱᱟ ᱢᱟ ᱵᱟᱞᱮ ᱡᱚᱢ ᱞᱮᱜᱼᱟ᱾ ᱟᱫᱚ ᱛᱤᱱᱟᱹᱜ ᱧᱤᱫᱟᱹ ᱤᱫᱤᱜ ᱠᱟᱱᱟ ᱯᱨᱳᱜᱨᱟᱢ, ᱨᱮᱸᱜᱮᱡ ᱦᱚᱸ ᱵᱩᱡᱷᱟᱹᱜ ᱠᱟᱱ ᱜᱮᱭᱟ᱾ ᱟᱨ ᱪᱟ ᱦᱚᱸ ᱚᱱᱠᱟ ᱵᱟᱝ ᱧᱩ ᱠᱟᱱᱟ ᱴᱳᱴᱟᱞ᱾ ᱪᱟ ᱦᱚᱸ ᱵᱟᱞᱮ ᱧᱩ ᱠᱟᱜᱼᱟ, ᱦᱳᱭ᱾ ᱞᱟᱹᱭ ᱜᱮ ᱛᱟᱦᱮᱸ ᱠᱚ ᱪᱟ ᱟᱫᱚ ᱴᱷᱤᱠ ᱜᱮᱭᱟ, ᱟᱫᱚ ᱚᱱᱠᱟ ᱠᱟᱛᱮ ᱯᱟᱨᱚᱢᱮᱱᱟ, ᱴᱷᱤᱠ ᱜᱮᱭᱟ᱾ ᱟᱫᱚ ᱪᱮᱫ ᱵᱚᱱ ᱪᱤᱠᱟᱹᱭᱟ ᱧᱤᱫᱟᱹ ᱵᱮᱲᱟ ᱡᱚᱢ ᱦᱟᱸᱜ, ᱩᱱᱠᱩ ᱢᱟ ᱵᱟᱝ ᱞᱟᱹᱭ ᱠᱟᱱᱟ ᱪᱮᱫ ᱪᱮᱫ ᱮᱨᱮᱧᱡᱽᱢᱮᱱᱴ ᱚᱱᱠᱟ ᱜᱟᱱᱚᱜᱼᱟ᱾ ᱟᱫᱚ ᱞᱟᱥᱴ ᱟᱣᱟᱨ ᱨᱮ ᱢᱚᱴᱟᱢᱩᱴᱤ ᱜᱷᱚᱱᱴᱟ ᱠᱷᱟᱱᱤᱠ ᱢᱟᱲᱟᱝ ᱨᱮᱞᱮ ᱞᱟᱹᱭ ᱫᱚᱞᱮ ᱞᱟᱹᱭᱟᱫ ᱠᱚ ᱛᱟᱦᱮᱸᱫ᱾ ᱢᱟᱱᱮ ᱦᱳᱴᱮᱞ ᱨᱮᱫᱚ ᱠᱚ ᱤᱥᱤᱱ ᱵᱚᱨᱟᱛ ᱟᱠᱟᱫ ᱛᱟᱦᱮᱸᱫ᱾ ᱦᱳᱭ, ᱦᱳᱭ᱾ ᱟᱫᱚ ᱡᱚᱡᱚᱢ ᱪᱟᱞᱟᱜ ᱞᱟᱦᱟᱨᱮ ᱟᱫᱚ ᱩᱱᱤ ᱞᱟᱹᱭ ᱦᱩᱭᱱᱟ ᱡᱮ ᱱᱚᱝᱠᱟ ᱱᱚᱝᱠᱟ ᱟᱞᱮ ᱢᱟᱞᱮ ᱡᱚᱢᱮᱜᱼᱟ᱾ ᱟᱫᱚ ᱤᱱᱟᱹ ᱥᱚᱢᱚᱭ ᱟᱢ ᱪᱮᱫ ᱮᱢ ᱵᱮᱵᱚᱥᱛᱷᱟ ᱦᱚᱪᱚᱭᱟ? ᱵᱟᱢ ᱵᱮᱵᱚᱥᱛᱷᱟ ᱫᱟᱲᱮᱭᱟᱭᱟ ᱥᱮ᱾ ᱟᱫᱚ ᱩᱱ ᱥᱚᱢᱚᱭ ᱞᱟᱹᱭ ᱦᱩᱭᱱᱟ ᱡᱟᱜᱮ ᱧᱟᱢᱚᱜᱼᱟ ᱤᱱᱟᱹᱜᱮ ᱵᱤᱞᱤ ᱠᱚᱞᱮ ᱟᱞᱮ ᱢᱟᱞᱮ ᱡᱚᱢᱮᱫ ᱛᱟᱦᱮᱸᱫ ᱥᱮᱫᱽᱫᱚ ᱪᱮᱛᱟᱱ ᱨᱮ᱾ ᱟᱫᱚ ᱡᱟᱠ ᱜᱮ ᱵᱮᱵᱚᱥᱛᱷᱟ ᱟᱠᱟᱫ᱾ ᱦᱮᱸ, ᱦᱮᱸ, ᱵᱤᱞᱤ᱾ ᱵᱤᱞᱤ ᱛᱤᱠᱤ ᱛᱟᱦᱮᱸ ᱠᱟᱱᱟ ᱟᱨ ᱨᱚᱦᱚᱲ ᱫᱟᱠᱟ, ᱟᱨ ᱚᱱᱟ ᱨᱚᱦᱚᱲ ᱫᱟᱠᱟ ᱦᱚᱸ ᱟᱹᱰᱤ ᱱᱚᱨᱚᱢ, ᱟᱹᱰᱤ ᱵᱮᱥ ᱞᱚᱞᱚ ᱵᱩᱡᱷᱟᱹᱜ ᱠᱟᱱ ᱛᱟᱦᱮᱸᱫ᱾ ᱢᱟᱱᱮ ᱨᱮᱸᱜᱮᱡ ᱵᱤᱫᱟᱹᱞ ᱨᱮ ᱵᱟᱪᱷᱟ ᱵᱟᱹᱪᱷᱤ ᱵᱟᱝ ᱠᱟᱛᱮ ᱡᱚᱛᱚ ᱮᱠᱫᱚᱢ ᱟᱛᱛᱚᱥᱟᱛ᱾ ᱟᱨ ᱤᱱᱟᱹ ᱦᱤᱞᱳᱜᱟᱜ ᱧᱤᱫᱟᱹ ᱨᱮᱱᱟᱜ ᱢᱮᱱᱩ ᱫᱚ ᱛᱟᱦᱮᱸ ᱞᱮᱱ ᱛᱟᱦᱮᱸᱫ ᱵᱤᱞᱤ ᱵᱟᱨᱭᱟ ᱟᱨ ᱯᱮᱸᱭᱟᱡᱽ, ᱢᱟᱹᱨᱤᱪ, ᱵᱩᱞᱩᱝ, ᱥᱟᱫᱟ ᱫᱟᱠᱟ, ᱵᱟᱥ᱾ ᱥᱟᱫᱟ ᱫᱟᱠᱟ᱾ ᱤᱱᱟᱹ ᱜᱮᱞᱮ ᱡᱚᱢ ᱟᱠᱟᱫᱼᱟ᱾ ᱟᱨ ᱚᱱᱟ ᱡᱚᱢ ᱨᱮᱭᱟᱜ ᱥᱴᱟᱭᱤᱞ ᱢᱮᱱᱟᱜᱼᱟ, ᱠᱩᱥᱩᱢ ᱪᱷᱟᱰᱟᱣ ᱠᱟᱛᱮ ᱫᱟᱠᱟ ᱥᱟᱞᱟᱜ ᱫᱟᱹᱞ ᱞᱮᱠᱟ ᱥᱤᱯᱤ ᱦᱩᱭᱱᱟ᱾ ᱮᱴᱟᱜ ᱥᱴᱟᱭᱤᱞ ᱛᱮ ᱡᱚᱢ᱾ ᱱᱚᱨᱢᱟᱞᱤ ᱤᱧ ᱠᱩᱥᱩᱢᱤᱧ ᱮᱵᱷᱚᱭᱮᱰ ᱜᱮᱭᱟ, ᱠᱩᱥᱩᱢ ᱱᱚᱣᱟ ᱠᱷᱟᱹᱛᱤᱨ ᱤᱧ ᱮᱵᱷᱚᱭᱮᱰ ᱜᱮᱭᱟ, ᱠᱳᱞᱮᱥᱴᱨᱚᱞ ᱵᱟᱹᱲᱛᱤᱜᱼᱟ᱾ ᱟᱫᱚ ᱛᱮᱦᱮᱧ ᱫᱚ, ᱢᱟᱱᱮ, ᱮᱱ ᱦᱤᱞᱳᱜ ᱫᱚ ᱠᱩᱥᱩᱢ ᱢᱤᱫᱴᱟᱝ ᱫᱚᱧ ᱡᱚᱢ ᱠᱮᱜᱼᱟ ᱥᱤᱯᱤ ᱠᱷᱟᱹᱛᱤᱨ, ᱟᱨ ᱢᱤᱫᱴᱟᱝ ᱫᱚᱧ ᱵᱟᱹᱜᱤᱭᱟᱫᱟ᱾ ᱴᱷᱤᱠ ᱜᱮᱭᱟ, ᱛᱚᱵᱮ ᱳᱵᱷᱟᱨᱚᱞ ᱵᱮᱥ ᱜᱮ ᱪᱟᱞᱟᱣᱮᱱᱟ, ᱪᱮᱞᱮᱧᱡᱽ ᱠᱟᱛᱮ ᱨᱮᱦᱚᱸ᱾ ᱟᱫᱚ ᱡᱟᱠ, ᱚᱸᱰᱮ ᱠᱷᱚᱱᱟᱜ ᱪᱷᱤᱸᱰᱟᱹᱣ ᱪᱷᱤᱸᱰᱟᱹ ᱢᱟᱱᱮ ᱯᱚᱨᱮ ᱧᱟᱢᱚᱜ ᱠᱟᱱᱟ, ᱵᱟᱨᱦᱮ ᱨᱮ ᱢᱮᱱᱮᱡᱽ ᱫᱟᱲᱮᱭᱟᱜ ᱠᱟᱱᱟᱞᱮ, ᱚᱱᱟ ᱜᱮ ᱟᱹᱰᱤ ᱢᱟᱨᱟᱝ ᱠᱟᱛᱷᱟ᱾ ᱡᱮᱴᱩᱠᱩ ᱠᱚ ᱫᱟᱲᱮᱭᱟᱜ ᱠᱟᱱᱟ, ᱟᱠᱚ ᱦᱚᱸᱠᱚ ᱪᱮᱥᱴᱟᱭᱟ ᱟᱞᱮ ᱞᱟᱹᱜᱤᱫ ᱛᱮ᱾ ᱦᱮᱸ᱾ ᱟᱨ ᱫᱚᱥᱟᱨ ᱦᱤᱞᱳᱜ ᱡᱟᱦᱟᱸ ᱛᱮᱦᱮᱧ ᱫᱤᱱ, ᱛᱮᱦᱮᱧ ᱫᱤᱱ ᱫᱚ ᱱᱟᱦᱟᱜ ᱧᱮᱞᱮᱫᱼᱟ ᱞᱮ ᱚᱸᱰᱮ ᱤᱥᱤᱱ ᱵᱟᱥᱟᱝ ᱞᱮᱠᱷᱟᱱ ᱦᱚᱸ ᱵᱤᱞᱚᱢᱚᱜᱼᱟ᱾ ᱪᱮᱫᱟᱜ ᱪᱮᱫ ᱪᱤᱠᱟᱹ? ᱦᱮᱸ᱾ ᱦᱳᱭ, ᱟᱨ ᱚᱲᱟᱜ ᱥᱮᱱ ᱨᱮᱭᱟᱜ ᱦᱚᱸ ᱞᱟᱹᱠᱛᱤ ᱢᱮᱱᱟᱜᱼᱟ᱾ ᱟᱫᱚ ᱞᱮ ᱵᱟᱵᱚᱱ ᱫᱮᱨᱤᱜᱼᱟ, ᱞᱚᱜᱚᱱ ᱵᱚᱱ ᱨᱩᱣᱟᱹᱲᱟ᱾ ᱟᱫᱚ ᱡᱟ ᱠᱷᱟᱹᱡᱟᱹᱲᱤ ᱟᱨ ᱚᱸᱰᱮ ᱵᱟᱹᱵᱩ ᱛᱤᱠᱤᱱ ᱵᱟᱨᱭᱟ ᱵᱟᱫᱟᱢ ᱟᱹᱜᱩ ᱞᱮ ᱢᱮᱛᱟᱫ ᱠᱤᱱᱟ᱾ ᱟᱞᱮ ᱚᱲᱟᱜ ᱠᱷᱚᱱ ᱰᱨᱟᱭ ᱯᱷᱨᱩᱴ ᱡᱚᱢᱟᱜ ᱞᱮ ᱤᱫᱤ ᱞᱮᱫ ᱛᱟᱦᱮᱸᱫ ᱫᱚ, ᱚᱱᱟ ᱫᱚ ᱪᱟᱵᱟ ᱟᱠᱟᱱᱟ᱾ ᱟᱫᱚ ᱞᱮ ᱞᱟᱹᱭᱮᱫᱼᱟ, ᱱᱚᱱᱛᱮ ᱨᱮ ᱪᱮᱫ ᱧᱟᱢᱚᱜᱼᱟ? ᱦᱳᱭ, ᱠᱟᱸᱪᱟ ᱪᱷᱳᱞᱟ ᱠᱤᱝᱵᱟ ᱵᱟᱫᱟᱢ ᱯᱮᱠᱮᱴ ᱠᱚ ᱧᱟᱢᱚᱜᱼᱟ ᱡᱟᱦᱟᱸ᱾ ᱚᱱᱟ ᱟᱛᱟ ᱵᱟᱫᱟᱢ ᱧᱟᱢᱚᱜᱼᱟ, ᱚᱱᱟ ᱠᱚ ᱡᱟᱦᱟᱱᱟᱜ ᱜᱮ᱾ ᱟᱫᱚ ᱩᱱᱠᱤᱱ ᱵᱟᱹᱵᱩ ᱜᱤᱫᱽᱨᱟᱹ ᱦᱚᱸ ᱠᱤᱱ ᱪᱟᱞᱟᱣᱮᱱ ᱛᱮ ᱩᱱᱠᱤᱱ ᱫᱚ ᱠᱟᱸᱪᱟ ᱵᱟᱫᱟᱢ ᱠᱤᱱ ᱟᱹᱜᱩ ᱠᱟᱜᱼᱟ ᱟᱨ ᱠᱷᱟᱹᱡᱟᱹᱲᱤ ᱠᱤᱱ ᱟᱹᱜᱩ ᱠᱟᱜᱼᱟ᱾ ᱟᱫᱚ ᱠᱟᱸᱪᱟ ᱵᱟᱫᱟᱢ ᱫᱚ ᱪᱮᱫ ᱞᱮᱠᱟᱢ ᱡᱚᱢᱟ? ᱟᱫᱚ ᱡᱟᱜᱮ ᱯᱮᱸᱭᱟᱡᱽ ᱢᱮᱭᱟᱡᱽ ᱢᱟᱹᱨᱤᱪ ᱠᱚ ᱢᱮᱥᱟ ᱠᱟᱛᱮ ᱡᱚᱢ ᱦᱩᱭᱱᱟ ᱠᱷᱟᱹᱡᱟᱹᱲᱤ᱾ ᱴᱤᱯᱷᱤᱱ ᱫᱚ ᱦᱩᱭᱱᱟ᱾ ᱟᱫᱚ ᱚᱱᱟ ᱡᱚᱢ ᱠᱟᱛᱮ ᱱᱤᱛ ᱦᱚᱸ ᱢᱮᱱᱟᱜ ᱟᱠᱟᱫ ᱞᱮᱭᱟ᱾ ᱦᱳᱭ, ᱟᱫᱚᱞᱮ ᱦᱤᱡᱩᱜ ᱠᱟᱱᱟ᱾ ᱩᱱ ᱥᱚᱢᱚᱭ ᱫᱚ ᱵᱟᱡᱟᱜ ᱠᱟᱱ ᱛᱟᱦᱮᱸᱫ ᱛᱤᱱᱟᱹᱜ ᱜᱟᱱ? ᱳᱭ 9:30, 10ᱴᱟ ᱜᱟᱱ᱾ ᱦᱳᱭ, 10ᱴᱟ ᱜᱟᱱ᱾ ᱟᱞᱮ ᱚᱱᱟ ᱵᱷᱟᱫᱩ ᱛᱚᱞᱟ ᱠᱷᱚᱱᱟᱜ ᱦᱳᱴᱮᱞ ᱞᱮ ᱯᱟᱸᱡᱟᱭᱮᱫᱼᱟ, ᱰᱮᱵᱽᱨᱟ ᱯᱟᱨᱚᱢ ᱠᱟᱛᱮ ᱱᱚᱜᱼᱚᱭ ᱱᱤᱛᱚᱜ ᱞᱮ ᱛᱤᱸᱜᱩ ᱟᱠᱟᱱᱟ᱾ Hotel time pass. Time pass, ᱡᱟᱦᱟᱸ ᱠᱷᱟᱹᱛᱤᱨ ᱞᱮ ᱧᱮᱞᱟ ᱱᱚᱰᱮ ᱜᱮ ᱴᱟᱭᱤᱢ ᱵᱚᱱ ᱯᱟᱥᱟ, ᱱᱚᱰᱮ ᱜᱮ ᱵᱷᱤᱰᱤᱭᱳ ᱵᱚᱱ ᱥᱩᱴᱤᱝᱟ᱾ ᱠᱚᱭᱚᱜ ᱠᱟᱜ ᱵᱮᱱᱟᱣᱤᱡ ᱞᱟᱹᱜᱤᱫ ᱪᱮᱫ ᱠᱚ ᱞᱟᱹᱭᱮᱜᱼᱟ᱾ ᱱᱚᱣᱟ ᱠᱷᱟᱹᱛᱤᱨ ᱴᱟᱭᱤᱢ ᱯᱟᱥᱚᱜ ᱠᱟᱱ ᱛᱟᱞᱮᱭᱟ᱾ ᱜᱚᱴᱟ ᱞᱮ ᱢᱤᱫ ᱴᱷᱮᱱ ᱞᱮ ᱠᱩᱞᱤ ᱠᱮᱫ ᱠᱚᱣᱟ, ᱩᱱᱠᱩ ᱠᱚ ᱞᱟᱹᱭᱟ ᱵᱟᱝᱟ, ᱟᱹᱞᱩ ᱛᱤᱠᱤ ᱠᱚ ᱵᱟᱝ ᱜᱟᱱᱚᱜᱼᱟ᱾ ᱢᱟᱱᱮ ᱩᱱᱠᱩ ᱫᱚ ᱡᱟᱜᱮ ᱟᱠᱚᱣᱟᱜ ᱨᱮᱰᱤᱢᱮᱰ ᱛᱟᱠᱚ ᱚᱱᱟ ᱨᱮᱜᱮ᱾ ᱟᱨ ᱚᱠᱟ ᱡᱟᱭᱜᱟ ᱠᱚᱨᱮ ᱪᱚᱝ ᱫᱟᱠᱟ ᱟᱹᱣᱨᱤ ᱠᱚ ᱤᱥᱤᱱᱟ᱾ ᱚᱱᱠᱟ ᱚᱱᱠᱟᱛᱮ ᱱᱚᱰᱮ ᱱᱩᱭ ᱞᱮ ᱧᱟᱢ ᱠᱮᱫᱮᱭᱟ, ᱱᱩᱭ ᱞᱟᱹᱭᱟ, ᱦᱮᱸ, ᱟᱹᱞᱩᱧ ᱛᱤᱠᱤᱭᱟᱯᱮᱭᱟ, ᱟᱹᱞᱩ, ᱛᱟᱨᱯᱚᱨᱮ ᱫᱟᱹᱞ ᱦᱚᱸᱧ ᱛᱤᱠᱤᱭᱟᱯᱮᱭᱟ, ᱟᱨ ᱡᱟᱦᱟᱸ ᱡᱟᱦᱟᱸ ᱠᱚ ᱵᱤᱞᱤ ᱦᱚᱸᱧ ᱛᱤᱠᱤᱭᱟᱯᱮᱭᱟ, ᱡᱷᱚᱛᱚᱧ ᱤᱭᱟᱹ ᱟᱯᱮᱭᱟ᱾ ᱟᱫᱚ ᱴᱷᱤᱠ ᱜᱮᱭᱟ, ᱢᱟ ᱛᱤᱠᱤᱭᱟᱞᱮ ᱢᱮ ᱟᱨ ᱟᱞᱮ ᱫᱚ ᱵᱷᱤᱰᱤᱭᱳ ᱞᱮ ᱵᱮᱱᱟᱣ ᱞᱮ᱾ ᱳᱵᱷᱟᱨᱚᱞ ᱵᱮᱥ ᱜᱮ, ᱵᱟᱨᱦᱮ ᱨᱮ, ᱦᱳᱭ, ᱱᱤᱭᱟᱹ ᱫᱷᱟᱣ ᱥᱚᱯᱷᱚᱨ ᱵᱟᱨᱦᱮ ᱦᱮᱡ ᱠᱟᱛᱮ ᱡᱟᱦᱟᱸ ᱱᱚᱣᱟ ᱢᱮᱱᱴᱮᱱ, ᱡᱷᱚᱛᱚ ᱦᱚᱲ ᱠᱚ ᱥᱟᱯᱳᱨᱴ ᱟᱠᱟᱫ ᱞᱮᱭᱟ, ᱚᱱᱟ ᱞᱟᱹᱜᱤᱫ ᱥᱟᱨᱦᱟᱣ, ᱡᱮ ᱱᱚᱣᱟ ᱫᱚ ᱵᱟᱠᱚ ᱢᱮᱱ ᱟᱠᱟᱫ ᱡᱮ ᱵᱟᱝ ᱱᱚᱝᱠᱟ ᱱᱚᱝᱠᱟ᱾ ᱵᱟᱨᱦᱮ ᱪᱤᱠᱟᱹᱛᱮ ᱥᱚᱢᱵᱷᱚᱵ? ᱦᱳᱭ, ᱥᱚᱢᱵᱷᱚᱵ ᱥᱮ ᱵᱟᱝᱠᱷᱟᱱ ᱡᱚᱢ ᱯᱮ ᱥᱮ ᱪᱮᱫ ᱪᱤᱠᱟᱹ ᱜᱚᱫᱚᱜ ᱛᱮ᱾ ᱵᱟᱠᱚ ᱡᱚᱵᱚᱨᱡᱚᱥᱛᱤ᱾ ᱡᱷᱚᱛᱚ ᱦᱚᱲ ᱠᱚ ᱱᱚᱣᱟ ᱟᱞᱮᱭᱟᱜ ᱱᱚᱣᱟ ᱚᱠᱟ ᱫᱤᱥᱟᱹ ᱨᱮ ᱡᱷᱚᱛᱚ ᱨᱮᱥᱯᱮᱠᱴ ᱠᱚ ᱮᱢ ᱟᱠᱟᱫᱼᱟ, ᱱᱚᱣᱟ ᱟᱹᱰᱤ ᱠᱩᱥᱤ ᱨᱮᱭᱟᱜ ᱠᱟᱛᱷᱟ᱾ ᱟᱨ ᱟᱥᱚᱜ ᱟᱹᱧ ᱱᱚᱣᱟ ᱵᱷᱤᱰᱤᱭᱳ ᱛᱟᱞᱟᱛᱮ ᱡᱟᱦᱟᱸ ᱠᱚᱨᱮ ᱠᱚ ᱯᱨᱳᱜᱨᱟᱢ ᱠᱚᱨᱮ ᱞᱮ ᱪᱟᱞᱟᱜ ᱠᱟᱱᱟ, ᱡᱟᱛᱮ ᱠᱟᱹᱴᱤᱡ ᱢᱮᱱᱮᱡᱽ ᱟᱞᱮ ᱯᱮ᱾ ᱢᱮᱱᱮᱡᱽ ᱟᱞᱮ ᱯᱮ᱾ ᱤᱱᱟᱹ ᱢᱤᱫᱴᱟᱝ᱾ ᱟᱪᱪᱷᱟ, ᱴᱷᱤᱠ ᱜᱮᱭᱟ᱾ ᱟᱫᱚ ᱟᱨ ᱦᱳᱭ, ᱩᱱ ᱥᱚᱢᱚᱭ ᱚᱠᱟ ᱡᱚᱠᱷᱚᱱ ᱢᱤᱥᱴᱤ ᱠᱚᱠᱚ ᱟᱹᱜᱩ ᱠᱮᱜᱼᱟ, ᱢᱟ ᱦᱚᱸᱭ ᱞᱟᱹᱭᱮᱜᱼᱟ, "ᱡᱚᱢ ᱞᱮᱜᱮ ᱵᱚᱱ ᱥᱮ", ᱚᱱᱟ ᱢᱟᱵᱚᱱ ᱮᱠᱥᱠᱤᱭᱩᱡᱽ ᱟᱠᱟᱫ ᱜᱮᱭᱟ ᱠᱤ ᱱᱟ ᱯᱨᱳᱜᱨᱟᱢ ᱥᱚᱢᱚᱭ ᱢᱟ ᱦᱤᱡᱩᱜ ᱜᱮᱭᱟ, ᱛᱚ ᱵᱚ ᱡᱚᱢ ᱞᱮᱜᱮ᱾ ᱢᱟᱱᱮ ᱱᱩᱠᱤᱱᱟᱜ ᱫᱷᱳᱨᱡᱚ ᱨᱮᱱᱟᱜ ᱵᱮᱞᱮᱱᱥ ᱢᱤᱫᱴᱟᱝ ᱥᱤᱪᱩᱭᱮᱥᱚᱱ ᱨᱮ ᱦᱮᱡ ᱠᱟᱛᱮ, ᱢᱟᱱᱮ ᱮᱠᱫᱚᱢ ᱥᱮᱱᱴᱟᱨ ᱨᱮ ᱦᱮᱡ ᱜᱚᱫ ᱟᱠᱟᱱᱟ, ᱡᱮ ᱯᱟᱨᱚᱢᱟᱵᱚᱱ ᱥᱮ ᱵᱚᱱ ᱫᱚᱦᱚᱭᱟ, 50-50 ᱜᱚᱫ ᱞᱮᱱᱟ᱾ ᱟᱫᱚ ᱟᱨᱦᱚᱸ ᱧᱟᱯᱟᱢ ᱦᱩᱭᱱᱟ, ᱵᱟᱝᱟ, ᱢᱟᱱᱮ ᱚᱱᱟ ᱫᱚ ᱢᱚᱱᱮ ᱠᱷᱚᱱ ᱫᱚ ᱨᱤᱠᱤᱲ ᱠᱟᱱᱟ ᱡᱮ ᱵᱟᱝ ᱡᱚᱢᱚᱜᱼᱟ᱾ ᱵᱟᱝ ᱡᱚᱢᱚᱜᱼᱟ᱾ ᱫᱮᱠᱷᱤ ᱱᱚᱣᱟ ᱯᱨᱚᱥᱛᱟᱵ ᱞᱤᱧ ᱜᱤᱰᱤᱭᱟ, ᱱᱩᱭ ᱦᱚᱲ ᱪᱮᱫ ᱮ ᱞᱟᱹᱭᱟ᱾ ᱡᱩᱫᱤ ᱰᱟᱱᱟᱭ ᱛᱟᱦᱞᱮ ᱴᱷᱤᱠ ᱜᱮᱭᱟ, ᱡᱩᱫᱤ ᱵᱟᱭ ᱰᱟᱱᱟ ᱚᱱᱟ ᱦᱚᱸ ᱴᱷᱤᱠ ᱜᱮᱭᱟ᱾ ᱚᱱᱟ ᱠᱷᱟᱱ ᱫᱚᱧ ᱡᱚᱢ ᱜᱚᱫ ᱠᱟᱜᱼᱟ ᱥᱮ? ᱦᱳᱭ᱾ ᱚᱱᱟ ᱜᱤᱰᱤ ᱫᱚ ᱟᱢ ᱴᱷᱮᱱ ᱜᱮ ᱜᱤᱰᱤ ᱠᱟᱱᱟ᱾ ᱟᱪᱪᱷᱟ, ᱡᱟᱠ ᱜᱮ, ᱴᱷᱤᱠ ᱜᱮᱭᱟ᱾ ᱴᱷᱤᱠ ᱜᱮᱭᱟ, ᱚᱱᱟᱜᱮ ᱱᱚᱣᱟ ᱢᱚᱱᱮ ᱫᱟᱲᱮ ᱨᱮᱱᱟᱜ ᱟᱹᱰᱤ ᱢᱟᱨᱟᱝ ᱪᱮᱞᱮᱧᱡᱽ ᱛᱟᱦᱮᱸ ᱠᱟᱱᱟ᱾ ᱯᱟᱞᱮ ᱟᱨᱦᱚᱸ ᱚᱱᱠᱟᱱᱟᱜ ᱜᱮ ᱟᱹᱰᱤ ᱨᱚᱠᱚᱢᱟᱜ ᱦᱤᱡᱩᱜᱼᱟ, ᱧᱮᱞ ᱦᱩᱭᱩᱜᱼᱟ᱾ ᱱᱚᱣᱟ ᱢᱤᱫᱴᱟᱝ ᱤᱧ ᱟᱹᱰᱤ ᱠᱩᱥᱤ ᱨᱮᱭᱟᱜ ᱠᱟᱛᱷᱟ ᱡᱮ ᱩᱱ ᱢᱟᱨᱟᱝ ᱠᱚᱴᱷᱤᱱ ᱥᱤᱪᱩᱭᱮᱥᱚᱱ ᱞᱮ ᱳᱵᱷᱟᱨᱠᱟᱢ ᱟᱠᱟᱫᱼᱟ᱾ ᱟᱨ ᱦᱳᱭ, ᱟᱨ ᱢᱤᱫᱴᱟᱝ ᱠᱟᱛᱷᱟ, ᱦᱳᱴᱮᱞ ᱨᱮ ᱫᱟᱠᱟ ᱡᱚᱢ ᱥᱚᱢᱚᱭ ᱧᱤᱫᱟᱹ ᱵᱮᱲᱟ ᱦᱚᱞᱟ ᱡᱚᱛᱚ ᱡᱤᱞ ᱠᱚ ᱡᱚᱢᱮᱜᱼᱟ, ᱮᱠᱫᱚᱢ ᱨᱮᱸᱜᱮᱡ ᱨᱮᱸᱜᱮᱡ᱾ ᱟᱨ ᱯᱟᱯᱟ ᱥᱩᱨ ᱨᱮ ᱱᱤᱡᱮ ᱦᱳᱭ, ᱢᱟᱱᱮ ᱡᱚᱛᱚ ᱮᱠᱫᱚᱢ ᱡᱤᱞ ᱠᱚ ᱡᱚᱢᱮᱜᱼᱟ, ᱟᱨ ᱥᱚ ᱦᱚᱸ ᱥᱚ ᱠᱟᱱᱟ ᱮᱠᱫᱚᱢ ᱥᱤᱵᱤᱞ ᱜᱮ, ᱟᱨ ᱟᱞᱮ ᱫᱚ ᱵᱤᱞᱤ ᱥᱟᱞᱟᱜ᱾ ᱵᱤᱞᱤ ᱯᱮᱸᱭᱟᱡᱽ ᱵᱷᱟᱡᱟ᱾ ᱛᱚ ᱴᱷᱤᱠ ᱜᱮᱭᱟ᱾ ᱛᱚᱵᱮ ᱡᱟ ᱡᱚᱢ ᱦᱩᱭᱱᱟ, ᱟᱹᱰᱤ ᱵᱷᱟᱜᱮ ᱡᱚᱢ ᱦᱩᱭᱱᱟ᱾ ᱟᱹᱰᱤ ᱵᱮᱥ ᱡᱚᱢ ᱦᱩᱭᱱᱟ᱾ ᱢᱟᱱᱮ ᱞᱚᱞᱚ ᱞᱚᱞᱚ ᱯᱟᱲᱟᱣ ᱞᱮᱱᱟ ᱛᱚ, ᱟᱹᱰᱤ ᱵᱮᱥ ᱵᱩᱡᱷᱟᱹᱣ ᱮᱱᱟ᱾ ᱟᱪᱪᱷᱟ, ᱛᱟᱦᱚᱞᱮ ᱠᱷᱟᱱ ᱫᱚ ᱢᱟ, ᱟᱫᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨᱦᱚᱸ ᱚᱲᱟᱜ ᱞᱮ ᱥᱮᱱᱚᱜ ᱠᱟᱱᱟ᱾ ᱟᱫᱚ ᱯᱟᱞᱮ ᱟᱨᱦᱚᱸ ᱰᱮᱞᱤ ᱰᱮᱞᱤ ᱧᱚᱜ ᱦᱟᱸᱜ ᱚᱱᱠᱟ ᱜᱮ ᱡᱟᱦᱟᱱᱟᱜ ᱟᱯᱰᱮᱴ ᱠᱷᱟᱱ ᱞᱮ ᱦᱤᱡᱩᱜᱼᱟ᱾ ᱥᱟᱱᱟᱢ ᱠᱚᱜᱮ ᱢᱩᱪᱟᱹᱫ ᱨᱮ ᱢᱤᱫ ᱥᱟᱶᱛᱮ ᱡᱚᱦᱟᱨ ᱜᱮ᱾